ᱩᱰᱟᱹᱱ ᱜᱟᱹᱰᱤᱭᱟ, ᱩᱰᱟᱹᱱ ᱜᱟᱹᱰᱤᱭᱟ᱾ ᱢᱟᱱᱮ ᱱᱟᱦᱟᱜ ᱟᱹᱫᱤᱵᱟᱹᱥᱤ ᱵᱤᱨᱳᱫᱷᱤ ᱯᱟᱨᱴᱤ ᱵᱤᱡᱮᱯᱤ ᱛᱮ ᱪᱟᱞᱟᱣ ᱮᱱᱟᱭ, ᱱᱚᱣᱟ ᱫᱚ ᱱᱟᱦᱟᱜ ᱤᱧ ᱫᱚ ᱱᱟᱦᱟᱜ ᱵᱟᱹᱧ ᱞᱟᱹᱭᱮᱜᱼᱟ, ᱟᱡ ᱜᱮ ᱞᱟᱹᱭ ᱞᱮᱜᱼᱟ ᱡᱮ अभी कम से कम इसको 10,000 रुपया चाहिए। ठीक है, आपको 10,000 में भी नहीं होगा। तो लाश को उठा लिए हैं पुलिस वाला। हाँ, पुलिस वाला उठा के ले गया है बिना गार्जियन का। ᱢᱟᱱᱮ 4 ᱞᱟᱠᱷ ᱨᱮᱱᱟᱜ ᱠᱚ ᱯᱷᱮᱥᱞᱟ ᱠᱮᱫᱟ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱭᱩᱴᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱦᱟᱸ ᱨᱮ ᱴᱟᱨᱜᱮᱴ ᱞᱮᱜᱼᱟ ᱞᱮ, ᱚᱱᱟ ᱫᱚ ᱱᱟᱦᱟᱜ ᱱᱤᱛᱚᱜ ᱫᱷᱟᱹᱵᱤᱡ ᱱᱟᱦᱟᱜ ᱟᱹᱣᱨᱤᱧ ᱞᱟᱹᱭ ᱜᱮᱭᱟ ᱱᱟᱦᱟᱜ᱾ ᱟᱫᱚ ᱚᱸᱰᱮ ᱫᱷᱟᱹᱵᱤᱡ ᱞᱮ ᱥᱮᱴᱮᱨ ᱫᱟᱲᱮᱭᱟᱜ ᱠᱟᱱᱟ ᱥᱮ ᱵᱟᱝᱟ, ᱟᱥᱟ ᱵᱟᱭ ᱵᱩᱡᱷᱟᱹᱜ ᱠᱟᱱᱟ᱾ ᱫᱚᱦᱲᱟ ᱱᱟᱦᱟᱜ ᱤᱧ ᱟᱬᱜᱚᱱ ᱠᱟᱱᱟ ᱱᱟᱦᱟᱜ, ᱱᱚᱰᱮ ᱡᱟᱢ ᱵᱟᱠᱚ ᱟᱲᱟᱜ ᱟᱠᱟᱫ ᱜᱮᱭᱟ, ᱦᱮᱸ ᱪᱮ? ᱴᱷᱤᱠ ᱜᱮᱭᱟ ᱛᱟᱵᱚᱱ ᱱᱟᱦᱟᱜ, ᱪᱮᱫ ᱠᱚ ᱪᱤᱠᱟᱹᱭᱟ ᱫᱚᱦᱲᱟ ᱵᱚᱱ ᱧᱮᱞ ᱠᱚᱣᱟ, ᱫᱮᱞᱟ᱾ ᱟᱫᱚ ᱛᱟᱵᱚᱱ ᱱᱟᱦᱟᱜ ᱱᱚᱰᱮ ᱠᱚ ᱯᱷᱟᱭᱥᱟᱞᱟ ᱠᱮᱜᱼᱟ, ᱯᱷᱟᱭᱥᱟᱞᱟ ᱠᱟᱛᱮ ᱠᱚ ᱚᱞ ᱛᱚᱞᱮᱜᱼᱟ᱾ ᱥᱤᱦᱟᱭ ᱥᱟᱦᱮᱵ ᱮ ᱦᱮᱡ ᱟᱠᱟᱱᱟ, ᱟᱫᱚ ᱱᱟᱦᱟᱜ ᱪᱮᱫ ᱠᱚ ᱯᱷᱟᱭᱥᱟᱞᱟ ᱠᱮᱜᱼᱟ, ᱚᱞ ᱦᱚᱸ ᱵᱟᱝ ᱧᱮᱞᱚᱜ ᱠᱟᱱᱟ, ᱨᱚᱲ ᱦᱚᱸ ᱵᱟᱝ ᱟᱸᱡᱚᱢᱚᱜ ᱠᱟᱱ ᱛᱟᱠᱚᱣᱟ, ᱠᱷᱟᱹᱞᱤ ᱠᱮᱲᱮᱧ ᱢᱮᱲᱮᱧ ᱟᱸᱡᱚᱢᱚᱜ ᱠᱟᱱᱟ, ᱦᱮᱸ ᱪᱮ? ᱟᱹᱰᱤ ᱡᱟᱞᱟ, ᱮᱱᱟᱝ ᱠᱷᱚᱱᱟᱜ ᱞᱮ ᱯᱷᱟᱸᱥᱟᱣ ᱠᱟᱱᱟ ᱠᱷᱟᱹᱞᱤ ᱱᱚᱣᱟ ᱡᱟᱢ ᱨᱮ᱾ ᱱᱚᱰᱮ ᱪᱮᱫ ᱠᱚ ᱢᱮᱱᱮᱫᱼᱟ, ᱮᱠᱥᱤᱰᱮᱱᱴ ᱥᱮ ᱪᱮᱫ ᱦᱩᱭ ᱞᱮᱱᱟ ᱮᱱᱟᱝ 8 ᱵᱟᱡᱮ ᱨᱮ᱾ ᱟᱫᱚ ᱱᱤᱛᱚᱜ ᱫᱷᱟᱹᱵᱤᱡ ᱛᱮ ᱦᱟᱯᱮ ᱟᱹᱣᱨᱤ ᱱᱟᱦᱟᱜ ᱥᱚᱢᱟᱫᱷᱟᱱᱚᱜᱼᱟ, ᱪᱮᱫ ᱠᱚ ᱪᱤᱠᱟᱹᱭᱮᱫᱼᱟ᱾ ᱚᱱᱟ ᱫᱚ ᱱᱟᱦᱟᱜ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱯᱮ, ᱵᱟᱲᱟᱭᱟᱵᱚᱱ ᱱᱟᱦᱟᱜ ᱱᱚᱣᱟ ᱵᱷᱤᱰᱤᱭᱳ ᱧᱮᱞ ᱠᱟᱛᱮ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱦᱮᱸ ᱪᱮ, ᱱᱚᱰᱮ ᱯᱩᱞᱤᱥ ᱠᱚ ᱞᱟᱹᱭᱟ, "ᱪᱚᱞᱚ ᱠᱷᱟᱹᱞᱤ ᱠᱚᱨᱚ, ᱠᱷᱟᱹᱞᱤ ᱠᱚᱨᱚ", ᱠᱤᱱᱛᱩ ᱯᱷᱟᱭᱥᱟᱞᱟ ᱫᱚ ᱱᱟᱦᱟᱜ ᱟᱹᱣᱨᱤ ᱯᱷᱟᱭᱥᱟᱞᱟᱜ ᱜᱮᱭᱟ᱾ ᱚᱸᱰᱮ ᱠᱚ ᱧᱮᱞ ᱠᱚᱯᱮ, ᱯᱩᱨᱟᱹ ᱠᱚ ᱯᱮᱨᱮᱡ ᱟᱠᱟᱱ ᱜᱮᱭᱟ, ᱛᱩᱯᱤ ᱞᱮᱠᱟ ᱠᱚ ᱥᱮᱜᱮ ᱯᱮᱴᱮᱜ ᱠᱟᱱᱟ᱾ ᱦᱚᱸ᱾ ᱧᱩᱛᱩᱢ ᱞᱟᱹᱭ ᱛᱟᱢ? ᱡᱤᱛᱮᱱ ᱥᱚᱨᱮᱱ᱾ ᱚᱠᱟᱛᱮᱢ ᱪᱟᱞᱟᱜ ᱠᱟᱱ ᱛᱟᱦᱮᱸᱫ? ᱨᱟᱸᱪᱤ᱾ ᱡᱚᱛᱚ ᱜᱮ ᱨᱟᱸᱪᱤ ᱵᱚᱱ ᱪᱟᱞᱟᱜ ᱠᱟᱱ ᱛᱟᱦᱮᱸᱫ, ᱟᱫᱚ ᱱᱚᱰᱮ ᱵᱚᱱ ᱯᱷᱟᱸᱥᱟᱣ ᱟᱠᱟᱱᱟ᱾ ᱦᱳᱭ᱾ ᱦᱳᱭ᱾ ᱢᱟᱱᱮ 4 ᱞᱟᱠᱷ ᱨᱮᱱᱟᱜ ᱠᱚ ᱯᱷᱮᱥᱞᱟ ᱠᱮᱫᱟ᱾ ᱴᱷᱤᱠ᱾ ᱚᱠᱚᱭ ᱟᱵᱚ ᱠᱚᱫᱚ ᱚᱱᱟ ᱥᱮ ᱟᱠᱚ ᱠᱚ? ᱩᱱᱤ ᱡᱟᱦᱟᱸᱭ ᱪᱮᱫ ᱞᱮᱠᱟ ᱠᱚ ᱯᱷᱟᱭᱱᱮᱞ ᱠᱮᱜᱼᱟ? ᱢᱟᱱᱮ ᱪᱮᱫ ᱞᱮᱠᱟ ᱯᱟᱲᱦᱟᱣᱮᱱᱟ, ᱤᱱᱟᱹ ᱵᱤᱵᱤ ᱯᱟᱲᱦᱟᱜ ᱠᱟᱱᱟ ᱥᱮ ᱵᱟᱝ, ᱟᱸᱡᱚᱢ ᱜᱮ ᱵᱟᱭ ᱟᱸᱡᱚᱢ ᱠᱟᱱᱟ ᱚᱸᱰᱮ᱾ ᱦᱳᱭ, ᱦᱳᱭ᱾ ᱟᱨ ᱠᱷᱟᱹᱞᱤ ᱠᱮᱢᱮᱨᱟ ᱠᱚ ᱡᱚᱥᱟ ᱧᱚᱜ ᱠᱟᱛᱮ ᱠᱟᱹᱡ ᱫᱷᱟᱨᱟ ᱱᱤᱝᱠᱟᱹ ᱜᱮ, ᱟᱨ ᱠᱷᱟᱹᱞᱤ ᱚᱸᱰᱮ ᱟᱨ ᱮᱠᱫᱚᱢ ᱤᱱᱠᱟᱹ ᱡᱚᱥᱟᱣᱮᱫ ᱫᱚ ᱟᱞᱚᱢ ᱢᱮᱱᱟ᱾ ᱢᱟᱱᱮ ᱦᱟᱭᱟ ᱜᱮᱵᱤᱱ ᱵᱩᱡᱷᱟᱹᱣ ᱞᱮᱜᱼᱟ? ᱦᱟᱭᱟ ᱜᱮ, ᱢᱟᱱᱮ ᱤᱱᱠᱟᱹᱧ ᱢᱚᱱᱮ ᱯᱟᱪᱷᱮ ᱠᱚᱢ ᱠᱚ ᱮᱢᱟᱭ ᱥᱮ ᱠᱷᱟᱱ ᱫᱚ ᱚᱸᱰᱮ ᱜᱮ ᱢᱩᱠᱟ ᱢᱩᱠᱤ ᱪᱟᱞᱟᱜᱼᱟ ᱚᱱᱮ᱾ 10,000 रुपया कम से कम दे। ठीक है, आपका मांग ठीक है, आपको 10,000 में भी नहीं होगा। हम लोग तो ये भी कह रहे हैं कि इनका जो प्रक्रिया है, इनके अलावे जो है, हम लोग जितना जल्दी हो सकता है उसको उपलब्ध कराएंगे। ये चीज़ है, हम लोग करा देंगे इस चीज़ को। फोटो खींच लो, फोटो खींच लो। और मेंटेनेंस वाला, कम से कम जो रोड का मेंटेनेंस करता है वो कंपनी, इसमें कुछ काम परमानेंट योग्यता के हिसाब से हो जाना चाहिए। उसको हम लोग बात करेंगे, काहे कि ये कंपनी जो है, उस कंपनी से जब तक हम लोग बात नहीं करेंगे, हम लोग कुछ तो नहीं कर सकेंगे, लेकिन हम लोग प्रयास करेंगे कि उसमें इसको काम के लिए कर रहे हैं ना। सब एक्ट बनना चाहिए सर। हाँ, मिलना चाहिए। इतना छोटा छोटा बात के लिए आदमी पीस के निकल जा रहा है, मुआवजा राशि दिया जा रहा है 3000 रुपया, बताइए। मुआवजा नहीं है वो, मुआवजा नहीं, मुआवजा नहीं है। अभी कम से कम इसको 10,000 रुपया चाहिए, 10,000 रुपया। ᱟᱫᱚ ᱛᱟᱵᱚᱱ ᱯᱷᱟᱭᱥᱟᱞᱟ ᱫᱚ ᱱᱟᱦᱟᱜ 4 ᱞᱟᱠᱷ ᱛᱮᱠᱚ ᱯᱷᱟᱭᱥᱟᱞᱟ ᱠᱮᱜᱼᱟ᱾ ᱟᱨ ᱱᱤᱛᱚᱜ ᱫᱚ ᱱᱟᱦᱟᱜ 10,000 ᱠᱚ ᱠᱚᱠᱚᱭ ᱠᱟᱱᱟ ᱱᱟᱦᱟᱜ, ᱰᱤᱢᱟᱱᱰ ᱮᱫᱼᱟ ᱠᱚ ᱯᱟᱵᱽᱞᱤᱠ ᱡᱮ ᱡᱟᱦᱟᱸᱭ ᱜᱚᱡ ᱟᱠᱟᱱᱟ ᱩᱱᱤ 10,000 ᱴᱟᱠᱟ ᱠᱚ ᱮᱢᱟᱭ ᱢᱟ᱾ ᱟᱨ ᱥᱚᱨᱠᱟᱨ ᱯᱟᱦᱴᱟ ᱥᱮᱱ ᱫᱚ ᱱᱟᱦᱟᱜ 3000 ᱠᱚ ᱮᱢᱚᱜ ᱠᱟᱱᱟ ᱱᱟᱦᱟᱜ᱾ ᱟᱫᱚ ᱚᱱᱟᱜᱮ ᱱᱟᱦᱟᱜ ᱯᱟᱵᱽᱞᱤᱠ ᱵᱟᱠᱚ ᱠᱩᱥᱤ ᱫᱷᱟᱨᱟᱜ ᱠᱟᱱᱟ, ᱦᱮᱸ ᱪᱮ? सर, गरीब परिवार है सर, 3000 में कहाँ होता है सर? पीछे से फोटो ले लो, पीछे से। ᱛᱚ ᱜᱟᱹᱰᱤ ᱠᱚ ᱟᱲᱟᱜ ᱟᱠᱟᱜᱼᱟ, ᱱᱚᱜᱼᱚᱭ ᱜᱟᱹᱰᱤ ᱪᱟᱞᱟᱜ ᱠᱟᱱᱟ, ᱱᱚᱝᱠᱟ ᱦᱤᱡᱩᱜ ᱠᱟᱱᱟ᱾ ᱯᱩᱨᱟᱹ ᱟᱫᱚ ᱱᱤᱛᱚᱜ ᱫᱚ ᱥᱟᱸᱭ ᱥᱟᱸᱭ ᱜᱟᱹᱰᱤ ᱪᱟᱞᱟᱜ ᱠᱟᱱᱟ᱾ ᱱᱚᱛᱮᱱᱟᱜ ᱢᱟᱲᱟᱝ ᱠᱚ ᱟᱲᱟᱜᱮᱜᱼᱟ᱾ ᱱᱚᱣᱟ ᱫᱚ ᱨᱟᱸᱪᱤ ᱥᱮᱱ ᱪᱟᱞᱟᱜ ᱜᱟᱹᱰᱤ ᱱᱟᱦᱟᱜ ᱠᱚ ᱟᱲᱟᱜ ᱠᱮᱜᱼᱟ᱾ ᱱᱚᱰᱮ ᱢᱮᱱᱟᱭᱟ ᱨᱟᱡᱮᱥ ᱵᱟᱹᱵᱩ᱾ ᱟᱫᱚ ᱛᱟᱵᱚᱱ ᱡᱟᱦᱟᱸ ᱨᱮ ᱱᱟᱦᱟᱜ, ᱡᱟᱦᱟᱸ ᱢᱚᱱᱮ ᱠᱟᱛᱮ ᱞᱮ ᱪᱟᱞᱟᱜ ᱠᱟᱱ ᱛᱟᱦᱮᱸᱫ, ᱟᱫᱚ ᱱᱤᱛᱚᱜ ᱫᱚ ᱱᱟᱦᱟᱜ ᱚᱱᱟ ᱢᱚᱱᱮ ᱫᱚ ᱱᱟᱦᱟᱜ ᱵᱟᱹᱱᱩᱜ ᱛᱟᱵᱚᱣᱟ᱾ ᱟᱫᱚ ᱫᱮᱠᱷᱤ ᱛᱤᱱᱟᱹᱜ ᱫᱷᱟᱹᱵᱤᱡ ᱥᱮᱴᱮᱨ ᱦᱩᱭᱩᱜ ᱠᱟᱱᱟ, ᱦᱮᱸ ᱪᱮ? ᱟᱵᱚᱨᱮᱱ ᱢᱚᱴᱟ ᱵᱚᱦᱚᱜ ᱱᱟᱦᱟᱜ ᱪᱮᱫ ᱠᱚ ᱞᱟᱹᱭᱮᱜᱼᱟ ᱱᱟᱦᱟᱜ᱾ ᱟᱨ ᱯᱩᱨᱟᱹ ᱱᱤᱛᱚᱜ ᱫᱚ ᱨᱳᱰ ᱠᱞᱤᱭᱟᱨ ᱤᱫᱤᱜ ᱠᱟᱱᱟ ᱱᱟᱦᱟᱜ᱾ ᱱᱩᱠᱩ ᱜᱟᱹᱰᱤ ᱵᱟᱞᱟ ᱫᱚ ᱮᱠᱪᱩᱭᱮᱞᱤ ᱦᱟᱱᱟ ᱥᱟᱭᱤᱰ ᱠᱟᱱ ᱛᱟᱠᱚᱣᱟ, ᱦᱮᱸ ᱪᱮ? ᱟᱫᱚ ᱨᱚᱝ ᱥᱟᱭᱤᱰ ᱛᱮᱠᱚ ᱟᱹᱜᱩ ᱟᱠᱟᱜᱼᱟ᱾ ᱟᱫᱚ ᱚᱱᱟ ᱠᱷᱟᱹᱛᱤᱨ ᱱᱟᱦᱟᱜ ᱯᱩᱞᱤᱥ ᱢᱟᱢᱚ ᱛᱟᱠᱚ ᱚᱱᱟ ᱜᱟᱹᱰᱤ ᱠᱚ ᱥᱟᱭᱤᱰ ᱛᱮᱠᱚ ᱠᱟᱹᱴᱤᱡ ᱠᱚ ᱦᱚᱨᱚᱵᱚᱨᱚ ᱧᱚᱜᱚᱜ ᱠᱟᱱ ᱜᱮᱭᱟ᱾ ᱟᱫᱚ ᱱᱚᱣᱟ ᱫᱚ ᱱᱟᱛᱮ ᱪᱟᱞᱟᱜᱟᱜ ᱦᱚᱨ ᱠᱟᱱᱟ, ᱱᱟᱛᱮ ᱪᱟᱞᱟᱜᱟᱜ ᱜᱟᱹᱰᱤ ᱠᱚ ᱫᱟᱹᱲᱟᱭ᱾ ᱟᱫᱚ ᱱᱟᱛᱮ ᱪᱟᱞᱟᱜᱟᱜ ᱜᱟᱹᱰᱤ ᱠᱚ ᱦᱮᱡ ᱟᱠᱟᱱᱟ ᱥᱮ, ᱟᱫᱚ ᱚᱱᱟ ᱨᱮᱜᱮ ᱠᱚ ᱠᱟᱭᱫᱟ ᱟᱠᱟᱱᱟ, ᱦᱚᱲ ᱫᱚ ᱡᱟᱢ ᱟᱠᱟᱱᱟ ᱠᱚ᱾ ᱟᱫᱚ ᱵᱟᱱᱟᱨ ᱥᱚᱲᱚᱠ ᱨᱮᱜᱮ ᱱᱟᱦᱟᱜ ᱚᱱᱠᱟ ᱟᱠᱟᱱᱟ, ᱦᱟᱱᱟ ᱫᱷᱟᱨᱮ ᱱᱟᱜ ᱦᱚᱸ, ᱱᱚᱣᱟ ᱫᱷᱟᱨᱮ ᱱᱟᱜ ᱦᱚᱸ᱾ ᱦᱟᱱᱟ ᱫᱷᱟᱨᱮ ᱨᱳᱰ ᱨᱮᱦᱚᱸ ᱱᱟᱦᱟᱜ ᱦᱟᱱᱛᱮ ᱪᱟᱞᱟᱜ ᱜᱟᱹᱰᱤ ᱱᱟᱦᱟᱜ ᱢᱮᱱᱟᱜ ᱜᱮᱭᱟ, ᱟᱨ ᱱᱚᱣᱟ ᱫᱷᱟᱨᱮ ᱨᱮᱦᱚᱸ ᱱᱚᱛᱮ ᱪᱟᱞᱟᱜ ᱜᱟᱹᱰᱤ ᱢᱮᱱᱟᱜᱼᱟ᱾ ᱵᱟᱱᱟᱨ ᱥᱟᱭᱤᱰ ᱨᱮᱜᱮ ᱱᱟᱦᱟᱜ ᱨᱚᱝ ᱥᱟᱭᱤᱰ ᱨᱮ ᱜᱟᱹᱰᱤ ᱠᱚ ᱛᱤᱸᱜᱩ ᱟᱠᱟᱱᱟ᱾ ᱚᱱᱟ ᱠᱷᱟᱹᱛᱤᱨ ᱡᱟᱢ ᱱᱚᱰᱮ ᱥᱟᱯᱷᱟᱜ ᱞᱟᱹᱜᱤᱫ ᱛᱮ ᱱᱟᱦᱟᱜ, ᱠᱞᱤᱭᱟᱨ ᱞᱟᱹᱜᱤᱫ ᱛᱮ ᱠᱟᱹᱴᱤᱡ ᱴᱟᱭᱤᱢ ᱞᱟᱜᱟᱜᱼᱟ᱾ ᱟᱹᱰᱤ ᱡᱷᱟᱹᱞ ᱞᱤᱧ ᱦᱮᱡ ᱜᱚᱫ ᱮᱱᱟ᱾ ᱟᱫᱚ ᱟᱫᱚ ᱛᱟᱲᱟᱢ ᱛᱟᱲᱟᱢ ᱛᱮ ᱢᱚᱴᱟᱢᱩᱴᱤ 1 ᱠᱤᱞᱳᱢᱤᱴᱟᱨ ᱜᱟᱱ ᱞᱤᱧ ᱦᱮᱡ ᱮᱱᱟ᱾ ᱟᱨ ᱡᱟᱢ ᱫᱚ ᱱᱟᱜ ᱯᱩᱨᱟᱹ ᱵᱟᱱᱟᱨ ᱫᱷᱟᱨᱮ ᱜᱮ ᱢᱮᱱᱟᱜᱼᱟ, ᱢᱟᱲᱟᱝ ᱥᱮᱫ ᱦᱚᱸ ᱛᱟᱭᱚᱢ ᱥᱮᱫ ᱦᱚᱸ᱾ ᱟᱨ ᱟᱵᱚᱣᱟᱜ ᱜᱟᱹᱰᱤ ᱜᱮ ᱱᱟᱜ ᱛᱤᱱᱨᱮ ᱩᱰᱩᱠ ᱦᱤᱡᱩᱜ ᱠᱟᱱᱟ ᱱᱟᱜ᱾ ᱱᱚᱜᱼᱚᱭ ᱛᱟᱵᱚᱱ ᱧᱮᱞ ᱯᱮ, ᱢᱟᱲᱟᱝ ᱥᱮᱫ ᱦᱚᱸ ᱟᱨᱦᱚᱸ ᱟᱹᱰᱤ ᱡᱷᱟᱹᱞ ᱜᱮ ᱡᱟᱢ ᱫᱚ ᱱᱟᱜ ᱞᱟᱜᱟᱣ ᱟᱠᱟᱱᱟ᱾ ᱟᱨ ᱜᱟᱹᱰᱤ ᱫᱚ ᱱᱟᱜ ᱟᱞᱮᱭᱟᱜ ᱫᱚ ᱛᱟᱭᱚᱢ ᱥᱮᱫ ᱨᱮ ᱟᱹᱰᱤ ᱡᱷᱟᱹᱞ ᱨᱮ ᱛᱟᱦᱮᱸ ᱠᱟᱱᱟ, ᱱᱚᱣᱟ ᱯᱟᱦᱴᱟ ᱨᱮ᱾ ᱟᱫᱚ ᱱᱟᱜ ᱟᱹᱞᱤᱧ ᱫᱚ ᱱᱚᱣᱟ ᱯᱟᱦᱴᱟ ᱮᱠᱫᱚᱢ ᱢᱩᱪᱟᱹᱫ ᱥᱮᱱ ᱞᱤᱧ ᱩᱰᱩᱠᱚᱜ ᱠᱟᱱᱟ ᱱᱟᱜ᱾ ᱱᱚᱣᱟ ᱵᱚᱥ ᱠᱚ ᱱᱟᱜ ᱟᱹᱰᱤ ᱨᱩᱛᱩᱡ ᱜᱮ ᱪᱟᱞᱟᱜ ᱠᱟᱱᱟ ᱱᱤᱛᱚᱜ ᱫᱚ᱾ ᱟᱫᱚ ᱛᱟᱵᱚᱱ ᱱᱤᱛᱚᱜ ᱫᱚ ᱱᱚᱣᱟ ᱵᱟᱲᱮ ᱵᱩᱴᱟᱹ ᱨᱮᱞᱤᱧ ᱛᱟᱺᱜᱤ ᱟᱠᱟᱫ ᱠᱚᱣᱟ᱾ ᱪᱮᱫ ᱠᱚ ᱢᱮᱛᱟᱜᱼᱟ, ᱡᱟᱹᱨᱤᱭᱟ ᱵᱟᱭᱟᱱᱰᱤᱦᱤ᱾ ᱱᱚᱰᱮ ᱡᱟᱹᱨᱤᱭᱟ ᱵᱟᱭᱟᱱᱰᱤᱦᱤ ᱨᱮ ᱱᱚᱣᱟ ᱵᱟᱲᱮ ᱵᱩᱴᱟᱹ ᱨᱮᱞᱤᱧ ᱛᱟᱺᱜᱤ ᱟᱠᱟᱫ ᱠᱚᱣᱟ ᱱᱟᱜ, ᱛᱤ ᱨᱮᱠᱚ ᱥᱮᱴᱮᱨᱚᱜ ᱠᱟᱱᱟ, ᱦᱮᱸ ᱪᱮ᱾ ᱮᱠᱫᱚᱢ ᱱᱚᱛᱮ ᱫᱚ ᱱᱟᱜ ᱢᱩᱪᱟᱹᱫ ᱡᱟᱣᱨᱟ ᱟᱠᱟᱱᱟ᱾ ᱟᱫᱚ ᱢᱩᱪᱟᱹᱫ ᱯᱚᱡᱤᱥᱚᱱ ᱨᱮ ᱱᱟᱜ ᱞᱤᱧ ᱛᱟᱺᱜᱤ ᱟᱠᱟᱫ ᱠᱚᱣᱟ, ᱦᱮᱸ ᱪᱮ᱾ कहाँ से है भाई? रांची से हैं। रांची से है। तो एक्सीडेंट कितने बजे हुआ था यहाँ पर? यहाँ करीब आपका एक्सीडेंट हुआ है 9 बजे। 9 बजे? हाँ। तो लाश को उठा लिए हैं पुलिस वाला? हाँ, पुलिस वाला उठा के ले गया है बिना गार्जियन का। अच्छा, बिना, माने, यानी कि गार्जियन पहुंचा नहीं, हाँ, तो लाश को उठा के ले गया। ओ, अच्छा, अच्छा। तो ये तो अच्छी बात नहीं है। पहले गार्जियन को पहुंचने देने चाहिए था। उसके बाद ही लेना चाहिए था। बिल्कुल। इससे पब्लिक परेशान हो रहा है। हाँ, हाँ, हाँ। तो यानी कि प्रशासन की गलती की वजह से आम पब्लिक परेशान हो रहे हैं। हाँ। बिल्कुल, ये तो सिस्टम ही हम लोग का ऐसे ही चल रहा है झारखंड में। ठीक है, धन्यवाद भैया। ᱟᱫᱚ ᱱᱟᱜ ᱦᱟᱱᱮ ᱜᱟᱹᱰᱤ ᱦᱚᱸ ᱱᱟᱜ ᱥᱮᱴᱮᱨᱮᱱ ᱛᱟᱵᱚᱣᱟ, ᱦᱟᱱᱮ ᱛᱟᱨᱟᱱ ᱜᱟᱹᱰᱤ ᱥᱮᱴᱮᱨᱮᱱ ᱛᱟᱵᱚᱣᱟ᱾ ᱱᱚᱜᱼᱚᱭ ᱛᱟᱨᱟᱱ ᱨᱩᱛᱩᱡ ᱜᱮ ᱦᱮᱡ ᱮᱱᱟ᱾ ᱱᱚᱜᱼᱚᱭ ᱧᱮᱞ ᱯᱮ, ᱱᱚᱜᱼᱚᱭ ᱦᱮᱡ ᱯᱮ, ᱱᱚᱜᱼᱚᱭ ᱛᱟᱨᱟᱱ, ᱱᱚᱜᱼᱚᱭ ᱥᱮᱴᱮᱨ ᱩᱛᱟᱹᱨ ᱮᱱᱟ᱾ ᱱᱩᱭ ᱛᱟᱨᱟᱱ ᱰᱨᱟᱭᱵᱷᱟᱨ ᱛᱟᱵᱚᱱ᱾ ᱡᱚᱦᱟᱨ ᱜᱮ, ᱟᱹᱰᱤ ᱜᱷᱟᱹᱲᱤᱡ ᱯᱚᱨᱮ ᱮᱠᱫᱚᱢ ᱯᱟᱨᱚᱢ ᱦᱩᱭ ᱠᱟᱱᱟ᱾ ᱟᱹᱰᱤ ᱟᱴᱚᱠ ᱴᱟᱢᱚᱠ ᱨᱮ ᱛᱟᱦᱮᱸ ᱦᱩᱭ ᱞᱮᱱᱟ, ᱮᱠᱫᱚᱢ ᱫᱟᱜ ᱛᱮᱛᱟᱝ ᱛᱮ ᱢᱚᱴᱚᱡ ᱢᱚᱴᱚᱡ᱾ ᱫᱟᱜ ᱠᱚ ᱧᱩ ᱩᱛᱟᱹᱨ ᱦᱩᱭᱩᱜᱼᱟ᱾ ᱫᱟᱜ ᱠᱚ ᱛᱮᱛᱟᱝ ᱩᱛᱟᱹᱨ ᱠᱮᱫᱮᱭᱟ᱾ ᱫᱟᱜ ᱠᱚ ᱧᱩ ᱩᱛᱟᱹᱨ ᱠᱮᱫᱟ᱾ ᱟᱨᱮ ᱧᱩ ᱩᱛᱟᱹᱨ ᱠᱮᱫ ᱜᱮᱭᱟ᱾ ᱧᱩ ᱩᱛᱟᱹᱨ ᱦᱩᱭᱱᱟ, ᱩᱯᱟᱹᱭ ᱵᱟᱹᱱᱩᱜᱼᱟ᱾ ᱱᱚᱝᱠᱟᱱ ᱡᱟᱢ ᱨᱮ ᱵᱟᱝ ᱯᱷᱟᱸᱥᱟᱣ ᱵᱟᱲᱟ ᱦᱩᱭ ᱠᱟᱱᱟ ᱥᱮ᱾ ᱟᱫᱚ ᱯᱷᱟᱭᱱᱟᱞᱤ ᱜᱟᱛᱮ ᱠᱚ, ᱱᱤᱛᱚᱜ ᱫᱚ ᱱᱟᱦᱟᱜ ᱞᱮ ᱩᱰᱩᱠ ᱩᱛᱟᱹᱨ ᱟᱠᱟᱱᱟ ᱟᱨ ᱜᱟᱹᱰᱤ ᱦᱚᱸᱭ ᱫᱟᱹᱲ ᱟᱠᱟᱫ ᱛᱟᱞᱮᱭᱟ ᱨᱩᱛᱩᱡ ᱜᱮ, ᱨᱩᱛᱩᱡ ᱫᱚ ᱵᱟᱝᱟ, ᱦᱟᱞᱠᱟ ᱫᱷᱟᱨᱟ᱾ ᱦᱳᱭ᱾ ᱟᱨ ᱱᱤᱛᱚᱜ ᱱᱟᱦᱟᱜ ᱧᱮᱞ ᱦᱩᱭᱩᱜ ᱠᱟᱱᱟ ᱱᱟᱦᱟᱜ ᱛᱤᱱᱟᱹᱜ ᱫᱷᱟᱹᱵᱤᱡ ᱞᱮ ᱪᱟᱞᱟᱜ ᱠᱟᱱᱟ ᱱᱟᱦᱟᱜ᱾ ᱡᱟᱦᱟᱸ ᱨᱮ ᱴᱟᱨᱜᱮᱴ ᱞᱮ ᱟᱞᱮ, ᱚᱸᱰᱮ ᱫᱚ ᱱᱟᱦᱟᱜ ᱟᱞᱮ ᱦᱳᱭᱛᱳ ᱞᱮ ᱥᱮᱴᱮᱨ ᱫᱟᱲᱮᱭᱟᱜ ᱠᱟᱱᱟ ᱥᱮ ᱱᱟᱦᱟᱜ ᱵᱟᱝᱟ, ᱠᱤᱱᱛᱩ ᱱᱟᱦᱟᱜ ᱞᱮ ᱪᱟᱞᱟᱜ ᱠᱟᱱ ᱜᱮᱭᱟ᱾ ᱚᱠᱟ ᱫᱷᱟᱹᱵᱤᱡ ᱞᱮ ᱪᱟᱞᱟᱜ ᱠᱟᱱᱟ, ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱟᱯᱮ ᱟᱨ ᱯᱮ ᱴᱷᱤᱠᱟᱹᱭᱟ, ᱦᱮᱸ ᱪᱮ? ᱵᱩᱡᱷᱟᱹᱣ ᱦᱚᱸᱯᱮ ᱵᱩᱡᱷᱟᱹᱣᱟ᱾ ᱵᱩᱡᱷᱟᱹᱣ ᱦᱚᱸᱯᱮ ᱵᱩᱡᱷᱟᱹᱣᱟ, ᱦᱚᱸ᱾ ᱡᱟᱥᱴ ᱢᱚᱴᱟᱢᱩᱴᱤ ᱡᱟᱢ ᱠᱷᱚᱱᱟᱜ 1 ᱠᱤᱞᱳᱢᱤᱴᱟᱨ ᱫᱚ ᱵᱟᱝᱟ, 2 ᱠᱤᱞᱳᱢᱤᱴᱟᱨ ᱜᱟᱱ ᱞᱮ ᱯᱟᱨᱚᱢ ᱦᱮᱡ ᱮᱱᱟ᱾ ᱱᱚᱰᱮ ᱧᱮᱞ ᱯᱮ ᱚᱠᱟ ᱞᱮᱠᱟ ᱟᱨᱚ ᱠᱚ ᱡᱟᱢ ᱟᱠᱟᱜᱼᱟ᱾ ᱰᱟᱭᱵᱚᱨᱟᱜ ᱚᱱᱟ ᱵᱩᱨᱫᱤ ᱧᱮᱞ ᱯᱮ᱾ Ring road. ᱱᱚᱣᱟ ᱫᱚ ᱱᱟᱦᱟᱜ ᱨᱟᱢᱯᱩᱨ ᱨᱤᱝ ᱨᱳᱰ ᱞᱮ ᱥᱮᱴᱮᱨ ᱠᱮᱜᱼᱟ᱾ ᱛᱟᱨᱯᱚᱨᱮ ᱱᱚᱰᱮ ᱞᱮᱯᱷᱴ ᱞᱮ ᱦᱟᱛᱟᱣᱮᱜᱼᱟ, ᱢᱟᱱᱮ ᱞᱮᱸᱜᱟ ᱫᱷᱟᱨᱮ ᱞᱮ ᱟᱹᱪᱩᱨᱚᱜ ᱠᱟᱱᱟ᱾ ᱨᱟᱸᱪᱤ ᱨᱮᱭᱟᱜ ᱨᱤᱝ ᱨᱳᱰ ᱠᱟᱱᱟ ᱥᱮ? ᱨᱟᱸᱪᱤ ᱨᱤᱝ ᱨᱳᱰ᱾ ᱯᱩᱨᱟᱹ ᱱᱤᱛᱚᱜ ᱫᱚ 100 100 ᱨᱮᱞᱮ ᱪᱟᱞᱟᱜ ᱠᱟᱱᱟ, ᱢᱟᱱᱮ ᱟᱹᱰᱤ ᱥᱯᱤᱰ ᱛᱮᱞᱮ ᱪᱟᱞᱟᱜ ᱠᱟᱱᱟ, ᱞᱚᱜᱚᱱ ᱧᱚᱜ ᱛᱮᱞᱮ ᱪᱟᱞᱟᱜ ᱠᱟᱱᱟ, ᱩᱥᱟᱹᱨᱟ ᱫᱷᱟᱨᱟ ᱞᱮ ᱪᱟᱞᱟᱜ ᱠᱟᱱᱟ, ᱦᱮᱸ ᱪᱮ? ᱜᱟᱹᱰᱤ ᱠᱚᱞᱮ ᱳᱵᱷᱟᱨᱴᱮᱠ ᱤᱫᱤᱭᱮᱫ ᱠᱚᱣᱟ, ᱩᱱᱠᱩ ᱠᱚ ᱱᱚᱜᱼᱚᱭ ᱢᱤᱫᱴᱮᱱ ᱞᱮ ᱳᱵᱷᱟᱨᱴᱮᱠ ᱠᱮᱫᱼᱟ, ᱦᱟᱱᱮ ᱛᱟᱭᱚᱢ ᱥᱮᱫ ᱮ ᱫᱟᱹᱲᱮᱫ ᱛᱟᱠᱚᱣᱟ ᱟᱠᱚᱣᱟᱜ ᱫᱚ, ᱟᱞᱮ ᱚᱱᱠᱟ ᱡᱳᱨᱮ ᱫᱟᱹᱲ ᱛᱟᱞᱮᱭᱟ᱾ ᱚ ᱵᱟᱯᱟ, ᱪᱮᱫ ᱡᱳᱨᱮ ᱫᱟᱹᱲ ᱠᱟᱜᱼᱟ ᱜᱟᱹᱰᱤ ᱫᱚ᱾ ᱢᱟᱭᱟᱭ ᱯᱟᱨᱚᱢ ᱠᱮᱫ ᱵᱚᱱ ᱫᱚ ᱚᱠᱚᱭᱟ᱾ ᱦᱚᱯᱚᱱ ᱦᱚᱯᱚᱱ ᱵᱩᱭᱩ ᱜᱮᱭᱟᱢᱮᱢ᱾ ᱱᱚᱣᱟ ᱫᱚ ᱟᱹᱪᱩᱨ ᱮᱱᱟᱞᱮ, ᱱᱚᱣᱟ ᱫᱚ ᱪᱮᱫ ᱠᱚ ᱢᱮᱛᱟᱜᱼᱟ? ᱪᱮᱛᱨᱤ᱾ ᱛᱮᱛᱨᱤ ᱢᱳᱲ᱾ ᱛᱮᱛᱨᱤ᱾ ᱱᱚᱣᱟ ᱫᱚ ᱱᱟᱜ 6 ᱞᱟᱭᱤᱱ ᱛᱟᱦᱮᱸ ᱠᱟᱱᱟ, ᱦᱮᱸ ᱪᱮ? ᱡᱟᱦᱟᱸ ᱨᱳᱰ ᱛᱮᱞᱮ ᱦᱮᱡ ᱮᱱ ᱫᱚ, ᱱᱟᱢᱠᱚᱢ ᱨᱳᱰ ᱞᱮ ᱪᱟᱞᱟᱜ ᱠᱟᱱᱟ ᱱᱚᱣᱟ ᱛᱮᱫᱚ᱾ ᱱᱤᱛᱚᱜ ᱫᱚ ᱵᱤᱨᱥᱟ ᱢᱩᱱᱰᱟ ᱦᱟᱣᱟᱭ ᱟᱰᱰᱟ ᱨᱳᱰ ᱞᱮ ᱥᱟᱵ ᱠᱮᱫᱟ᱾ ᱱᱚᱰᱮ ᱱᱩᱠᱩ ᱥᱠᱩᱞ ᱜᱤᱫᱽᱨᱟᱹ ᱛᱟᱵᱚᱱ ᱚᱴᱳ ᱠᱚ ᱴᱷᱮᱞᱟᱣ ᱟᱠᱟᱫ ᱮᱠᱫᱚᱢ ᱫᱟᱭᱟ ᱜᱮ᱾ ᱟᱫᱚ ᱱᱟᱦᱟᱜ ᱱᱚᱝᱠᱟᱱ ᱦᱚᱨ ᱛᱮᱞᱮ ᱪᱟᱞᱟᱜ ᱠᱟᱱᱟ᱾ ᱟᱫᱚ ᱛᱟᱭᱚᱢ ᱨᱮᱱ ᱠᱚᱲᱟ ᱠᱚᱠᱚ ᱞᱟᱹᱭᱮᱜᱼᱟ, "ᱭᱟ, ᱨᱟᱸᱪᱤ ᱵᱚᱱ ᱪᱟᱞᱟᱜ ᱠᱟᱱᱟ ᱥᱮ ᱵᱚᱦᱲᱟᱜᱩᱲᱟᱹ ᱨᱮᱵᱚᱱ ᱟᱹᱪᱩᱨᱚᱜ ᱠᱟᱱᱟ?" ᱢᱟᱱᱮ ᱞᱳᱠᱟᱞ ᱦᱚᱨ ᱨᱮ ᱧᱮᱞ ᱪᱟᱵᱟ ᱟᱠᱟᱫ ᱥᱮ ᱛᱟᱵᱚ ᱱᱩᱭ ᱨᱚᱢᱮᱥ ᱵᱟᱹᱵᱩ ᱫᱚ᱾ ᱞᱟᱹᱭ ᱠᱟᱱᱟ ᱮᱠᱫᱚᱢ ᱯᱷᱟᱸᱠᱟ ᱯᱷᱟᱸᱠᱟ ᱛᱮ ᱱᱤᱛᱚᱜ ᱦᱩᱭᱩᱜ ᱠᱟᱱᱟ᱾ ᱦᱳᱭ, ᱯᱷᱟᱸᱠᱟ ᱯᱷᱟᱸᱠᱟ ᱛᱮ᱾ ᱟᱫᱚ ᱵᱟᱡᱟᱨ ᱵᱷᱤᱛᱤᱨ ᱛᱮᱫᱚ ᱱᱟᱦᱟᱜ ᱫᱚᱢᱮ ᱴᱨᱟᱯᱷᱤᱠ ᱡᱟᱢ ᱛᱟᱦᱮᱱᱟ ᱛᱚ, ᱟᱫᱚ ᱚᱱᱟᱛᱮ ᱱᱟᱦᱟᱜ ᱟᱞᱮ ᱫᱚ ᱯᱩᱨᱟᱹ ᱯᱷᱟᱸᱠᱟ ᱯᱷᱟᱸᱠᱟ ᱛᱮᱞᱮ ᱪᱟᱞᱟᱜ ᱠᱟᱱᱟ᱾ ᱯᱩᱨᱟᱹ ᱵᱟᱹᱫᱽ ᱠᱚᱞᱮ ᱧᱟᱢᱮᱜᱼᱟ, ᱯᱷᱟᱸᱠᱟ ᱠᱚᱞᱮ ᱧᱟᱢᱮᱜᱼᱟ᱾ ᱟᱨ ᱵᱟᱡᱟᱨ ᱛᱮ ᱡᱩᱫᱤ ᱞᱮ ᱪᱟᱞᱟᱣ ᱠᱚᱜᱼᱟ, ᱴᱨᱟᱯᱷᱤᱠ ᱨᱮ ᱵᱚᱦᱚᱜ ᱠᱚ ᱦᱟᱹᱥᱩ ᱪᱟᱵᱟ ᱠᱮᱞᱮᱭᱟ ᱦᱩᱱᱟᱹᱝ᱾ ᱤᱱᱰᱤᱜᱳ, ᱤᱱᱰᱤᱜᱳ ᱮᱭᱟᱨᱞᱟᱭᱤᱱ ᱱᱮ ᱛᱟᱨᱟ ᱨᱟᱠᱟᱵ ᱮᱱᱟ ᱩᱰᱟᱹᱱ ᱜᱟᱹᱰᱤ᱾ ᱟᱫᱚ ᱱᱟᱦᱟᱜ ᱛᱟᱵᱚᱱ ᱱᱚᱣᱟ ᱯᱟᱹᱪᱷᱞᱟᱹ ᱥᱮᱱ ᱡᱟᱦᱟᱸ ᱧᱮᱞᱚᱜ ᱠᱟᱱ ᱫᱚ ᱚᱱᱮ ᱚᱲᱟᱜ ᱠᱚ ᱛᱟᱵᱚᱱ, ᱚᱱᱟ ᱫᱚ ᱱᱟᱦᱟᱜ ᱮᱭᱟᱨᱯᱳᱨᱴ ᱠᱟᱱᱟ, ᱦᱮᱸ ᱪᱮ? ᱟᱫᱚ ᱮᱭᱟᱨᱯᱳᱨᱴ ᱫᱷᱟᱨᱮ ᱨᱮᱜᱮ ᱱᱟᱦᱟᱜ ᱟᱵᱚ ᱫᱚᱵᱚᱱ ᱫᱟᱬᱟ ᱵᱟᱲᱟᱭᱮᱜᱼᱟ᱾ ᱵᱷᱤᱛᱤᱨ ᱢᱟ ᱟᱵᱚ ᱢᱟ ᱵᱟᱠᱚ ᱵᱚᱞᱚ ᱦᱚᱪᱚ ᱟᱵᱚᱣᱟ, ᱟᱫᱚ ᱵᱟᱦᱨᱮ ᱨᱮᱜᱮ ᱵᱚᱱ ᱫᱟᱬᱟ ᱵᱟᱲᱟᱭᱮᱜᱼᱟ᱾ ᱟᱫᱚ ᱱᱟᱥᱮᱱᱟᱜ ᱚᱱᱟ ᱡᱟᱢ ᱨᱮᱵᱚᱱ ᱯᱷᱟᱸᱥᱟᱣ ᱮᱱᱟ ᱥᱮ ᱯᱟᱞᱮᱫ, ᱡᱟᱢ ᱨᱮ ᱦᱩᱱᱟᱹᱝ ᱡᱩᱫᱤ ᱵᱟᱵᱚᱱ ᱯᱷᱟᱸᱥᱟᱣ ᱠᱚᱜᱼᱟ, ᱛᱟᱦᱚᱞᱮ ᱦᱳᱭᱛᱳ ᱵᱷᱤᱛᱤᱨ ᱥᱮᱱ ᱵᱚᱱ ᱵᱚᱞᱚ ᱧᱚᱜ ᱠᱚᱜᱼᱟ ᱦᱩᱱᱟᱹᱝ᱾ ᱟᱫᱚ ᱱᱤᱛᱚᱜ ᱫᱚ ᱱᱟᱦᱟᱜ ᱵᱷᱤᱛᱤᱨ ᱵᱚᱞᱚ ᱨᱮᱱᱟᱜ ᱪᱟᱱᱥ ᱫᱚ ᱵᱟᱹᱱᱩᱜᱼᱟ ᱯᱟᱞᱮᱫ᱾ ᱱᱚᱣᱟ ᱮᱭᱟᱨᱯᱳᱨᱴ ᱨᱮ ᱯᱩᱨᱟᱹ ᱟᱵᱚ ᱤᱱᱰᱤᱭᱟ ᱨᱮᱱᱟᱜ ᱯᱷᱞᱟᱜᱽ ᱢᱮᱱᱟᱜᱼᱟ, ᱯᱩᱨᱟᱹ ᱟᱹᱰᱤ ᱪᱮᱦᱨᱟ ᱜᱮ ᱚᱴᱟᱝᱚᱜ ᱠᱟᱱᱟ᱾ ᱩᱰᱟᱹᱱ ᱜᱟᱹᱰᱤ ᱨᱟᱠᱟᱵ ᱮᱱᱟ᱾ ᱵᱟᱨᱭᱟ ᱜᱟᱹᱰᱤ ᱱᱟᱦᱟᱜ ᱨᱟᱠᱟᱵ ᱮᱱᱟ᱾ ᱟᱫᱚ ᱱᱚᱛᱮ ᱪᱟᱞᱟᱣ ᱮᱱᱟ, ᱱᱚᱜᱼᱚ ᱱᱟ ᱫᱟᱨᱮ ᱛᱤᱧ ᱫᱟᱱᱟᱝ ᱮᱱᱟ, ᱵᱟᱹᱧ ᱫᱮᱠᱷᱟᱣ ᱫᱟᱲᱮᱭᱟᱫ ᱯᱮ ᱛᱟᱵᱚᱣᱟ᱾ ᱟᱨ ᱛᱤᱱ ᱜᱷᱟᱹᱲᱤᱡ ᱤᱧ ᱛᱟᱦᱮᱱ ᱠᱟᱱᱟ, ᱡᱩᱫᱤ ᱱᱟᱜ ᱟᱨᱦᱚᱸ ᱨᱟᱠᱟᱵ ᱠᱷᱟᱱ ᱱᱟᱜ ᱤᱧ ᱫᱮᱠᱷᱟᱣ ᱯᱮᱭᱟ, ᱟᱨ ᱵᱟᱝᱠᱷᱟᱱ ᱫᱚ ᱱᱟᱜ ᱤᱱᱟᱹ ᱜᱮ ᱱᱟᱜ ᱢᱚᱱᱮ ᱠᱩᱥᱤ ᱠᱚᱜ ᱯᱮ, ᱦᱮᱸ ᱪᱮ᱾ ᱱᱚᱜᱼᱚ ᱱᱚᱝᱠᱟ ᱫᱟᱭᱟ ᱜᱮᱞᱮ ᱛᱤᱸᱜᱩ ᱜᱤᱰᱤ ᱟᱠᱟᱱᱟ ᱮᱭᱟᱨᱯᱳᱨᱴ ᱵᱟᱦᱨᱮ ᱨᱮ᱾ ᱱᱚᱣᱟ ᱫᱚ ᱮᱠᱡᱤᱴ ᱜᱮᱴ ᱠᱟᱱᱟ ᱱᱟᱜ, ᱦᱮᱸ ᱪᱮ᱾ ᱮᱱᱴᱨᱤ ᱜᱮᱴ ᱫᱚ ᱱᱟᱜ ᱢᱟᱲᱟᱝ ᱥᱮᱫ ᱨᱮ ᱢᱮᱱᱟᱜᱼᱟ, ᱦᱟᱱᱮ ᱦᱟᱱᱛᱮ ᱨᱮ, ᱚᱱᱛᱮ ᱨᱮᱠᱚ ᱮᱱᱴᱨᱤᱭᱟ᱾ ᱛᱟᱨᱯᱚᱨᱮ ᱮᱱᱴᱨᱤ ᱵᱟᱲᱟ ᱠᱟᱛᱮ ᱱᱟᱜ ᱡᱟᱦᱟᱸᱭ ᱛᱤᱱᱟᱹᱜ ᱠᱚ ᱩᱰᱟᱹᱱ ᱜᱟᱹᱰᱤ ᱨᱮᱠᱚ ᱫᱮᱡᱚᱜᱼᱟ, ᱟᱫᱚ ᱟᱠᱚᱨᱮᱱ ᱦᱚᱲ ᱫᱚ ᱱᱟᱦᱟᱜ ᱱᱚᱝᱠᱟ ᱛᱮᱠᱚ ᱩᱰᱩᱠᱚᱜᱼᱟ, ᱱᱚᱜᱼᱚ ᱱᱚᱝᱠᱟ ᱛᱮ᱾ ᱩᱱᱟᱹᱜ ᱰᱷᱮᱨ ᱜᱟᱹᱰᱤ ᱛᱮᱠᱚ ᱟᱹᱜᱩ ᱦᱚᱴᱚ ᱟᱠᱟᱫ ᱠᱚᱣᱟ, ᱡᱚᱛᱚ ᱱᱟᱦᱟᱜ ᱠᱚ ᱫᱮᱡ ᱮᱱᱟ, ᱦᱮᱸ ᱪᱮ᱾ ᱟᱫᱚ ᱪᱟᱞᱟᱣ ᱱᱟᱠᱚ ᱩᱱᱠᱩ ᱫᱚ ᱚᱱᱟ ᱩᱰᱟᱹᱱ ᱜᱟᱹᱰᱤ ᱛᱮ᱾ ᱱᱚᱜᱼᱚ ᱱᱚᱝᱠᱟ ᱛᱟᱵᱚᱱ ᱮᱭᱟᱨᱯᱳᱨᱴ ᱢᱟ᱾ ᱟᱨ ᱱᱚᱰᱮ ᱫᱚ ᱱᱟᱦᱟᱜ ᱦᱩᱱᱰᱨᱩ ᱪᱷᱳᱴᱟ ᱜᱷᱟᱜᱽᱨᱟ, ᱱᱚᱛᱮ ᱦᱚᱨ ᱪᱟᱞᱟᱣ ᱠᱟᱱᱟ ᱱᱚᱣᱟ ᱫᱚ᱾ ᱟᱫᱚ ᱚᱱᱛᱮ ᱫᱚ ᱱᱟᱦᱟᱜ ᱵᱟᱞᱮ ᱪᱟᱞᱟᱜᱼᱟ, ᱟᱞᱮ ᱫᱚ ᱱᱚᱰᱮ ᱜᱮᱞᱮ ᱛᱤᱸᱜᱩ ᱟᱠᱟᱱᱟ ᱱᱟᱦᱟᱜ᱾ ᱰᱟᱭᱵᱚᱨ ᱛᱟᱞᱮ ᱱᱟᱦᱟᱜ ᱨᱚᱢᱮᱥ ᱵᱟᱹᱵᱩ ᱱᱟᱦᱟᱜ ᱮ ᱨᱩᱣᱟᱹᱲ ᱠᱟᱱᱟ, ᱟᱨ ᱩᱱᱤ ᱱᱟᱦᱟᱜ ᱜᱟᱹᱰᱤ ᱟᱹᱜᱩᱭᱮᱫᱼᱟᱭ᱾ ᱟᱫᱚ ᱦᱮᱡ ᱞᱮᱱᱠᱷᱟᱱ ᱱᱟᱦᱟᱜ ᱱᱟᱛᱮ ᱱᱟᱦᱟᱜ ᱞᱮ ᱪᱟᱞᱟᱜᱼᱟ ᱱᱟᱛᱮ᱾ ᱛᱚ ᱜᱟᱹᱰᱤ ᱦᱮᱡ ᱮᱱ ᱛᱟᱞᱮᱭᱟ᱾ ᱟᱫᱚ ᱮᱭᱟᱨᱯᱳᱨᱴ ᱱᱟᱦᱟᱜ ᱞᱮ ᱵᱟᱹᱜᱤ ᱦᱚᱴᱚᱣᱟᱜᱼᱟ ᱱᱤᱛᱚᱜ ᱫᱚ᱾ ᱛᱚ ᱨᱟᱠᱟᱵ ᱢᱟ ᱱᱟᱦᱟᱜ ᱵᱟᱨᱭᱟ ᱵᱚᱱ ᱧᱮᱞ ᱠᱮᱜᱼᱟ᱾ ᱟᱫᱚ ᱟᱯᱮ ᱫᱚ ᱵᱟᱹᱧ ᱫᱮᱠᱷᱟᱣ ᱫᱟᱲᱮᱭᱟᱫ ᱯᱮᱭᱟ, ᱠᱮᱢᱨᱟ ᱡᱚᱥ ᱵᱟᱲᱟ ᱛᱮᱜᱮ ᱱᱟᱦᱟᱜ ᱟᱹᱰᱤ ᱡᱷᱟᱹᱞ ᱚᱴᱟᱝ ᱮᱱᱟ, ᱦᱮᱸ ᱪᱮ᱾ ᱵᱷᱚᱸ ᱠᱩᱨᱤ ᱥᱟᱰᱮᱭᱮᱱᱟ ᱮᱠᱫᱚᱢ, ᱠᱮᱢᱨᱟᱧ ᱡᱚᱥ ᱵᱟᱲᱟ ᱠᱮᱫ, ᱤᱱᱟᱹ ᱛᱮᱜᱮ ᱜᱟᱹᱰᱤ ᱫᱚ ᱚᱴᱟᱝ, ᱜᱟᱹᱰᱤ ᱱᱟᱦᱟᱜ ᱱᱟ ᱯᱞᱮᱱ, ᱦᱮᱸ ᱪᱮ, ᱩᱰᱟᱹᱱ ᱜᱟᱹᱰᱤ᱾ ᱟᱫᱚ ᱱᱤᱛᱚᱜ ᱱᱟᱦᱟᱜ ᱱᱚᱛᱮ ᱨᱮ ᱛᱟᱠ ᱠᱟᱛᱮ ᱱᱟᱦᱟᱜ ᱢᱤᱱᱟᱹᱧᱟ ᱱᱟᱦᱟᱜ, ᱠᱮᱢᱨᱟ ᱡᱚᱥ ᱠᱟᱛᱮ ᱱᱟᱦᱟᱜ᱾ ᱱᱚᱛᱮ ᱱᱟᱦᱟᱜ ᱟᱬᱜᱚᱱᱟ ᱱᱟᱦᱟᱜ ᱩᱰᱟᱹᱱ ᱜᱟᱹᱰᱤ, ᱦᱮᱸ ᱪᱮ᱾ ᱦᱟᱱᱮ ᱵᱚᱦᱚᱜ ᱪᱮᱛᱟᱱ ᱛᱮ ᱪᱟᱞᱟᱜ ᱠᱟᱱᱟ, ᱟᱫᱚ ᱚᱠᱟ ᱥᱮᱱ ᱪᱟᱞᱟᱜ ᱠᱟᱱᱟ ᱱᱟᱦᱟᱜ ᱵᱟᱞᱮ ᱧᱮᱞ ᱫᱟᱲᱮᱭᱟᱜ ᱠᱟᱱᱟ᱾ ᱟᱹᱪᱩᱨᱮᱜᱼᱟ ᱪᱮᱫ ᱪᱚᱝ᱾ ᱱᱤᱛᱚᱜ ᱫᱚ ᱱᱚᱣᱟ ᱫᱚ ᱟᱨ ᱠᱟᱹᱡ ᱪᱮᱛᱟᱱ ᱛᱮ ᱪᱟᱞᱟᱜ ᱠᱟᱱᱟ, ᱢᱟᱱᱮ ᱟᱹᱪᱩᱨ ᱦᱮᱡ ᱮᱱᱟ᱾ ᱰᱚᱞᱯᱷᱤᱱ ᱦᱟᱹᱠᱩ ᱞᱮᱠᱟ᱾ ᱱᱚᱣᱟ ᱫᱚ ᱥᱟᱺᱜᱤᱧ ᱪᱟᱞᱟᱜ ᱠᱟᱱᱟ ᱱᱟᱦᱟᱜ, ᱱᱚᱰᱮ ᱫᱚ ᱵᱟᱝ ᱟᱬᱜᱚᱱᱟ᱾ ᱟᱨ ᱟᱬᱜᱚ ᱛᱮᱱᱟᱜ ᱫᱚ ᱱᱟᱦᱟᱜ ᱦᱟᱱᱮ ᱛᱟᱵᱚᱱ ᱚᱱᱟ ᱫᱟᱨᱮ ᱥᱚᱡᱷᱮ ᱨᱮ ᱱᱟᱦᱟᱜ᱾ ᱱᱚᱜᱼᱚᱭ ᱛᱟᱨᱟᱱ ᱵᱷᱟᱹᱭ, ᱦᱟᱱᱮ ᱧᱮᱞ ᱛᱟᱵᱚᱱ ᱯᱮ, ᱦᱟᱱᱮ ᱩᱰᱟᱹᱱ ᱜᱟᱹᱰᱤᱭᱟ, ᱩᱰᱟᱹᱱ ᱜᱟᱹᱰᱤᱭᱟ᱾ No, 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 no. ᱦᱟᱱᱮ ᱪᱟᱞᱟᱣᱱᱟ, ᱦᱟᱱᱮ ᱪᱟᱞᱟᱣᱱᱟ, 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 ᱪᱟᱞᱟᱣᱱᱟ᱾ ᱟᱫᱚ ᱛᱟᱵᱚᱱ ᱡᱟ ᱦᱳ, ᱢᱚᱱᱮ ᱨᱮᱱᱟᱜ ᱢᱤᱫᱴᱟᱝ ᱟᱥᱟ ᱯᱩᱨᱟᱹᱣᱱᱟ, ᱩᱰᱟᱹᱱ ᱜᱟᱹᱰᱤ ᱟᱬᱜᱚᱱ ᱵᱚᱱ ᱧᱮᱞ ᱠᱮᱜᱼᱟ ᱞᱟᱭᱤᱵᱷ, ᱦᱮᱸ ᱪᱮ? ᱟᱨ ᱟᱯᱮ ᱦᱚᱸᱧ ᱫᱮᱠᱷᱟᱣᱟᱫ ᱯᱮ ᱛᱟᱵᱚᱣᱟ᱾ ᱟᱨ ᱟᱵᱚᱣᱟᱜ ᱫᱚ ᱱᱤᱝᱠᱟᱹ ᱜᱮ ᱵᱟᱪᱮ᱾ ᱫᱮᱡ ᱫᱚ ᱱᱟᱜ ᱵᱚᱱ ᱫᱟᱲᱮᱭᱟᱜᱼᱟ ᱥᱮ ᱵᱟᱝ? ᱟᱫᱚ ᱫᱮᱡ ᱨᱮᱦᱚᱸ ᱱᱟᱜ ᱡᱟᱹᱥᱛᱤ ᱯᱩᱭᱥᱟᱹ ᱫᱚ ᱵᱟᱭ ᱠᱷᱚᱨᱪᱚᱜᱼᱟ, ᱠᱷᱟᱹᱞᱤ ᱞᱟᱹᱭ ᱜᱤᱧ ᱞᱟᱹᱭᱮᱫ ᱛᱟᱵᱚᱣᱟ᱾ ᱟᱨ ᱪᱟᱞᱟᱣ ᱦᱚᱸ ᱚᱠᱟᱛᱮᱢ ᱪᱟᱞᱟᱜᱼᱟ, ᱵᱮᱠᱟᱨ 5-6 ᱦᱟᱡᱟᱨ ᱴᱟᱠᱟ ᱯᱩᱭᱥᱟᱹ ᱠᱷᱚᱨᱪᱚ ᱠᱟᱛᱮ᱾ 5-6 ᱦᱟᱡᱟᱨ ᱴᱟᱠᱟ ᱯᱩᱭᱥᱟᱹ ᱠᱷᱚᱨᱪᱚ ᱦᱚᱸᱛᱚ ᱱᱤᱡᱮ ᱫᱚ ᱪᱤᱱᱛᱟᱹ ᱜᱮᱢ ᱵᱩᱡᱷᱟᱹᱣᱟ᱾ ᱯᱩᱨᱟᱹ ᱥᱚᱝᱥᱟᱨ ᱯᱚᱨᱤᱵᱟᱨ ᱜᱮ ᱪᱟᱞᱟᱜᱼᱟ᱾ ᱟᱫᱚ ᱟᱹᱰᱤ ᱫᱤᱱ ᱵᱩᱞᱩᱝ ᱦᱩᱭᱩᱜᱼᱟ, 3 ᱥᱮᱨᱢᱟ ᱜᱟᱱ ᱵᱩᱞᱩᱝ ᱠᱤᱨᱤᱧ ᱦᱩᱭᱩᱜᱼᱟ᱾ ᱟᱫᱚ ᱱᱟᱦᱟᱜ ᱛᱟᱵᱚ ᱟᱨ ᱢᱤᱫᱴᱟᱝ ᱱᱟᱦᱟᱜ ᱩᱰᱟᱹᱱ ᱜᱟᱹᱰᱤ ᱦᱤᱡᱩᱜ ᱠᱟᱱᱟ ᱱᱟᱦᱟᱜ᱾ ᱟᱫᱚ ᱥᱟᱺᱜᱤᱧ ᱠᱷᱚᱱᱟᱜ ᱚᱱᱮ ᱚᱱᱠᱟᱧ ᱫᱮᱠᱷᱟᱣᱮᱫ ᱯᱮ ᱛᱟᱵᱚ ᱥᱮ, ᱟᱫᱚ ᱥᱩᱨ ᱠᱷᱚᱱᱟᱜ ᱱᱟᱦᱟᱜ ᱤᱧ ᱪᱮᱥᱴᱟᱭᱮᱫᱼᱟ ᱱᱟᱦᱟᱜ ᱫᱮᱠᱷᱟᱣ ᱨᱮᱱᱟᱜ᱾ ᱦᱮᱸ ᱪᱮ, ᱦᱟᱱᱮ ᱛᱟᱨᱟᱱ ᱥᱟᱺᱜᱤᱧ ᱨᱮ ᱞᱟᱭᱤᱴ ᱵᱟᱯᱮ ᱧᱮᱧᱟᱢ ᱟᱠᱟᱫ ᱦᱳᱭᱛᱳ, ᱟᱨ ᱥᱮᱴᱮᱨ ᱤᱫᱤᱜ ᱠᱟᱱᱟ ᱱᱟᱦᱟᱜ᱾ ᱚᱱᱮ ᱛᱟᱵᱚᱱ ᱥᱮᱴᱮᱨ ᱮᱱᱟ ᱯᱩᱨᱟᱹ ᱞᱚᱵ ᱜᱮ᱾ ᱱᱮ᱾ ᱟᱫᱚ ᱛᱟᱵᱚᱱ ᱱᱤᱛᱚᱜ ᱫᱚ ᱱᱚᱜᱼᱚ ᱱᱟ ᱪᱮᱛᱟᱱ ᱠᱷᱚᱱᱟᱜ ᱱᱟᱦᱟᱜ ᱤᱧ ᱫᱮᱠᱷᱟᱣᱮᱫ ᱯᱮ ᱛᱟᱵᱚᱣᱟ, ᱚᱱᱟ ᱪᱮᱛᱟᱱ ᱨᱮ ᱫᱮᱡ ᱠᱟᱛᱮ᱾ ᱨᱟᱸᱪᱤ ᱪᱮᱫ ᱠᱷᱟᱹᱛᱤᱨ ᱪᱟᱞᱟᱣ ᱦᱩᱭ ᱞᱮᱱᱟ, ᱚᱱᱟᱧ ᱞᱟᱹᱭ ᱟᱯᱮ ᱠᱟᱱ ᱛᱟᱵᱚᱣᱟ᱾ ᱮᱠᱪᱩᱭᱮᱞᱤ ᱱᱟᱦᱟᱜ ᱨᱟᱸᱪᱤ ᱪᱟᱞᱟᱣ ᱦᱩᱭ ᱞᱮᱱᱟ ᱡᱮ ᱟᱵᱚᱭᱤᱡ JMM ᱨᱤᱱᱤᱡ ᱡᱟᱦᱟᱱᱟᱜ ᱟᱜᱼᱥᱟᱨ ᱪᱷᱟᱯ ᱨᱤᱱᱤᱡ ᱡᱷᱚᱛᱚ ᱠᱷᱚᱱᱟᱜ ᱤᱧ ᱦᱚᱸ ᱫᱚᱢᱮᱧ ᱠᱩᱥᱤᱭᱟᱭ ᱛᱟᱦᱮᱸᱫ, ᱩᱱᱤ ᱪᱟᱹᱢᱯᱟᱹᱭ ᱥᱚᱨᱮᱱ ᱱᱟᱦᱟᱜ ᱛᱟᱵᱚᱱ ᱟᱵᱚ JMM ᱠᱷᱚᱱᱟᱜ ᱱᱟᱦᱟᱜ BJP ᱛᱮ ᱪᱟᱞᱟᱣ ᱮᱱᱟᱭ᱾ ᱢᱟᱱᱮ ᱱᱟᱦᱟᱜ ᱟᱹᱫᱤᱵᱟᱹᱥᱤ ᱵᱤᱨᱳᱫᱷᱤ ᱯᱟᱨᱴᱤ BJP ᱛᱮ ᱪᱟᱞᱟᱣ ᱮᱱᱟᱭ᱾ ᱱᱚᱣᱟ ᱫᱚ ᱱᱟᱦᱟᱜ ᱤᱧ ᱫᱚ ᱱᱟᱦᱟᱜ ᱵᱟᱹᱧ ᱞᱟᱹᱭᱮᱜᱼᱟ, ᱟᱡ ᱜᱮ ᱞᱟᱹᱭ ᱞᱮᱜᱼᱟ ᱡᱮ BJP ᱫᱚ ᱱᱟᱦᱟᱜ ᱟᱹᱫᱤᱵᱟᱹᱥᱤ ᱵᱤᱨᱳᱫᱷᱤ ᱠᱟᱱᱟ ᱠᱚ, ᱟᱨ ᱠᱤᱱᱛᱩ ᱚᱱᱟ ᱨᱮᱜᱮ ᱱᱟᱦᱟᱜ ᱟᱡ ᱮ ᱥᱮᱞᱮᱫ ᱮᱱᱟ᱾ ᱚᱱᱟ ᱠᱷᱟᱹᱛᱤᱨ ᱟᱡ ᱥᱟᱞᱟᱜ ᱢᱩᱪᱟᱹᱫ ᱫᱷᱟᱣ ᱧᱮᱯᱮᱞ ᱞᱟᱹᱜᱤᱫ ᱪᱟᱞᱟᱣ ᱦᱩᱭ ᱞᱮᱱᱟ, ᱠᱤᱱᱛᱩ ᱟᱡ ᱥᱟᱞᱟᱜ ᱵᱟᱭ ᱧᱮᱯᱮᱞ ᱫᱟᱲᱮ ᱦᱩᱭ ᱞᱮᱱᱟ᱾ ᱴᱷᱤᱠ ᱜᱮᱭᱟ ᱛᱟᱵᱚᱱ, ᱪᱟᱹᱢᱯᱟᱹᱭ ᱥᱚᱨᱮᱱ ᱱᱟᱦᱟᱜ BJP party ᱨᱮ ᱡᱚᱭᱮᱱ ᱮᱱᱟᱭ᱾ ᱱᱚᱣᱟ ᱤᱫᱤ ᱠᱟᱛᱮ ᱱᱟᱦᱟᱜ ᱟᱨ ᱢᱤᱫᱴᱟᱝ ᱱᱟᱦᱟᱜ ᱵᱷᱤᱰᱤᱭᱳᱧ ᱟᱹᱜᱩᱭᱮᱫ ᱛᱟᱵᱚᱱᱟ ᱱᱟᱦᱟᱜ, ᱦᱮᱸ ᱥᱮ᱾ ᱟᱵᱚ ᱢᱟ ᱠᱟᱹᱢᱤ ᱦᱚᱲ, ᱟᱫᱚ ᱵᱷᱤᱰᱤᱭᱳ ᱠᱚ ᱵᱮᱱᱟᱣ ᱨᱮᱱᱟᱜ ᱩᱱᱟᱹᱜ ᱥᱚᱢᱚᱭ ᱠᱚ ᱵᱟᱵᱚᱱ ᱧᱟᱢᱮᱜᱼᱟ, ᱦᱮᱸ ᱥᱮ᱾ ᱢᱚᱱᱮ ᱨᱮᱫᱚ ᱱᱟᱦᱟᱜ ᱟᱹᱰᱤ ᱠᱚᱥᱴᱚ ᱵᱩᱡᱷᱟᱹᱜ ᱠᱟᱱᱟ ᱱᱟᱦᱟᱜ, ᱡᱮᱦᱮᱛᱩ ᱱᱟᱦᱟᱜ ᱟᱵᱚᱭᱤᱡ ᱵᱮᱥ ᱱᱮᱛᱟ, ᱵᱷᱟᱹᱜᱤ ᱱᱮᱛᱟ ᱛᱮᱦᱮᱧ BJP ᱨᱮ ᱪᱟᱞᱟᱣ ᱮᱱᱟᱭ, ᱪᱮᱫ ᱠᱷᱟᱹᱛᱤᱨ ᱮ ᱪᱟᱞᱟᱣ ᱮᱱᱟ, ᱦᱮᱸ ᱪᱮ᱾ ᱴᱷᱤᱠ ᱜᱮᱭᱟ ᱱᱟᱦᱟᱜ, ᱚᱱᱟ ᱤᱫᱤ ᱠᱟᱛᱮ ᱱᱟᱦᱟᱜ ᱟᱨ ᱢᱤᱫᱴᱟᱝ ᱵᱷᱤᱰᱤᱭᱳᱧ ᱵᱮᱱᱟᱣ ᱛᱟᱵᱚᱣᱟ, ᱛᱟᱺᱜᱤ ᱨᱮ ᱛᱟᱦᱮᱱ ᱛᱟᱵᱚᱱ ᱯᱮ ᱦᱟᱸᱜ᱾ ᱟᱵᱚ ᱫᱚ ᱟᱵᱚᱣᱟᱜ ᱠᱟᱹᱢᱤ ᱵᱚᱱ ᱧᱮᱞᱮᱜᱼᱟ ᱱᱟᱦᱟᱜ᱾ ᱛᱮᱦᱮᱧ ᱫᱚ 31 ᱛᱟᱹᱨᱤᱠᱷ ᱠᱟᱱᱟ ᱱᱟᱦᱟᱜ, ᱟᱨ ᱛᱮᱦᱮᱧ ᱫᱚ ᱱᱟᱦᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱣᱟ᱾ ᱡᱚᱦᱟᱨ ᱜᱮ᱾